ᱟᱥᱟᱢ ᱠᱚ ᱥᱮᱴᱮᱨ ᱠᱚ ᱥᱟᱱᱟᱢ ᱠᱚ ᱡᱚᱦᱟᱨ᱾ ᱛᱮᱦᱮᱧ ᱧᱮᱞ ᱦᱚᱪᱚ ᱯᱮᱭᱟ ᱟᱹᱰᱤ ᱨᱟᱹᱥᱠᱟᱹ ᱠᱷᱚᱵᱚᱨ᱾ ᱪᱮᱫᱟᱜ ᱡᱮ ᱦᱟᱹᱛᱤ ᱞᱮᱠᱟᱱ ᱥᱚᱦᱨᱟᱭ ᱯᱚᱨᱚᱵᱽ ᱥᱟᱱᱛᱟᱲ ᱥᱚᱢᱟᱡᱽ ᱨᱮ ᱟᱹᱰᱤ ᱢᱟᱨᱟᱝ ᱟᱱᱟᱜ ᱯᱚᱨᱚᱵᱽ ᱠᱟᱱᱟ, ᱥᱮ ᱵᱚᱱ ᱢᱮᱱ ᱠᱮᱭᱟ ᱨᱟᱹᱥᱠᱟᱹ ᱯᱚᱨᱚᱵᱽ ᱠᱟᱱᱟ᱾ ᱟᱨ ᱚᱱᱟ ᱨᱟᱹᱥᱠᱟᱹ ᱯᱚᱨᱚᱵᱽ ᱜᱮ ᱢᱮᱱᱫᱚ ᱥᱟᱱᱛᱟᱲ ᱥᱚᱢᱟᱡᱽ ᱨᱮ ᱡᱟᱦᱟᱸ ᱥᱚᱦᱨᱟᱭ ᱯᱚᱨᱚᱵᱽ ᱛᱮᱦᱮᱧ ᱢᱤᱫ ᱟᱛᱳ ᱨᱮᱠᱚ ᱱᱮᱰᱟ ᱜᱚᱸᱰᱟ ᱠᱮᱫᱟ᱾ ᱱᱤᱭᱟᱹ ᱫᱟᱨᱟᱭ ᱠᱟᱱ 9 ᱡᱟᱱᱩᱣᱟᱨᱤ ᱱᱚᱣᱟ ᱥᱚᱦᱨᱟᱭ ᱠᱚ ᱩᱢᱩᱜᱼᱟ᱾ ᱟᱨ ᱚᱱᱟ ᱟᱛᱳ ᱨᱮ ᱢᱟᱹᱡᱷᱤ ᱯᱟᱨᱟᱱᱤᱠ ᱱᱚᱣᱟ ᱦᱚᱸᱠᱚ ᱢᱮᱱ ᱟᱠᱟᱫᱼᱟ, ᱡᱮᱢᱚᱱ ᱜᱚᱴᱟ ᱵᱷᱟᱨᱚᱛ ᱨᱮᱱ ᱦᱚᱲ ᱢᱤᱫ ᱫᱷᱟᱣ ᱛᱮᱠᱚ ᱩᱢᱩᱜ ᱢᱟ᱾ ᱱᱤᱛᱚᱜ ᱤᱧ ᱧᱮᱞ ᱦᱚᱪᱚ ᱯᱮᱭᱟ ᱟᱥᱟᱢ ᱯᱚᱱᱚᱛ ᱪᱤᱨᱟᱝ ᱡᱮᱞᱟ ᱜᱷᱟᱲ ᱜᱷᱩᱴᱩ ᱟᱛᱳ ᱨᱮ ᱥᱟᱱᱛᱟᱲ ᱠᱚᱫᱚ ᱛᱮᱦᱮᱧ ᱥᱚᱦᱨᱟᱭ ᱠᱚ ᱱᱮᱰᱟ ᱠᱮᱫᱟ᱾ ᱟᱨ ᱩᱱᱠᱩ ᱫᱚᱠᱚ ᱩᱢᱩᱜᱼᱟ ᱱᱤᱭᱟᱹ ᱫᱟᱨᱟᱭ ᱠᱟᱱ 9 ᱡᱟᱱᱩᱣᱟᱨᱤ ᱦᱤᱞᱳᱜ᱾ 5 ᱫᱤᱱ ᱠᱚ ᱥᱚᱦᱨᱟᱭᱚᱜᱼᱟ, ᱥᱟᱠᱨᱟᱛ ᱨᱮᱠᱚ ᱪᱟᱵᱟᱭᱟ᱾ ᱡᱚᱛᱚ ᱛᱮ ᱱᱩᱠᱩ 6 ᱫᱤᱱ ᱠᱚ ᱥᱚᱦᱨᱟᱭᱚᱜᱼᱟ᱾ ᱫᱤᱥᱚᱢ ᱦᱚᱲ ᱴᱷᱮᱱ ᱱᱚᱣᱟ ᱦᱚᱸᱠᱚ ᱢᱮᱱ ᱥᱟᱰᱮ ᱟᱠᱟᱫᱼᱟ, ᱡᱮᱢᱚᱱ ᱡᱚᱛᱚ ᱦᱚᱲ ᱜᱮ ᱢᱤᱫ ᱫᱷᱟᱣ ᱛᱮ ᱥᱚᱦᱨᱟᱭ ᱫᱚᱵᱚᱱ ᱩᱢᱩᱜ ᱢᱟ᱾ ᱢᱮᱱᱠᱷᱟᱱ ᱟᱥᱟᱢ ᱯᱚᱱᱚᱛ ᱨᱮ ᱟᱹᱰᱤ ᱜᱟᱱ ᱧᱮᱞ ᱟᱠᱟᱱᱟ, ᱚᱠᱚᱭ ᱫᱚ 14, 15 ᱨᱮᱠᱚ ᱩᱢᱩᱜᱼᱟ ᱦᱟᱸᱜ᱾ ᱢᱮᱱᱠᱷᱟᱱ ᱚᱱᱟ ᱚᱠᱛᱮ ᱫᱚ ᱠᱟᱱᱟ ᱟᱥᱟᱢ ᱨᱮᱱ ᱟᱥᱟᱢᱤᱥ ᱠᱚᱣᱟᱜ ᱵᱤᱦᱩ ᱯᱚᱨᱚᱵᱽ ᱠᱟᱱᱟ᱾ ᱟᱨ ᱚᱱᱟ ᱥᱟᱶ ᱛᱮᱜᱮ ᱟᱹᱰᱤ ᱜᱟᱱ ᱥᱟᱱᱛᱟᱲ ᱠᱚᱠᱚ ᱩᱢᱩᱜᱼᱟ᱾ ᱢᱮᱱᱠᱷᱟᱱ ᱚᱱᱟ ᱠᱷᱚᱱ ᱵᱷᱮᱜᱟᱨᱚᱜ ᱞᱟᱹᱜᱤᱫ ᱛᱮ ᱜᱷᱟᱲ ᱜᱷᱩᱴᱩ ᱨᱮ ᱢᱟᱹᱡᱷᱤ ᱯᱟᱨᱟᱱᱤᱠ ᱠᱚᱫᱚ ᱱᱤᱭᱟᱹ 9 ᱡᱟᱱᱩᱣᱟᱨᱤ ᱠᱚ ᱩᱢᱩᱜᱼᱟ᱾ ᱟᱨ ᱱᱤᱭᱟᱹ ᱥᱟᱶᱛᱮ ᱟᱰᱮ ᱯᱟᱥᱮ ᱨᱮᱱ ᱥᱟᱱᱛᱟᱲ ᱠᱚᱦᱚᱸ ᱠᱚ ᱩᱢᱩᱜᱼᱟ᱾ ᱫᱮᱞᱟᱧ ᱧᱮᱞ ᱟᱸᱡᱚᱢ ᱦᱚᱪᱚ ᱞᱮᱯᱮ ᱜᱮ ᱜᱷᱟᱲ ᱜᱷᱩᱴᱩ ᱟᱛᱳ ᱨᱮ ᱢᱟᱹᱡᱷᱤ ᱯᱟᱨᱟᱱᱤᱠᱟᱜ ᱜᱟᱞᱢᱟᱨᱟᱣ᱾ ᱦᱟᱹᱛᱤ ᱞᱮᱠᱟᱱᱟᱜ ᱥᱚᱦᱨᱟᱭ ᱯᱚᱨᱚᱵᱽ ᱪᱮᱫ ᱞᱮᱠᱟ ᱠᱚ ᱱᱮᱰᱟ ᱜᱚᱴᱟ ᱠᱮᱫᱟ? ᱤᱧᱟᱹᱜ ᱩᱯᱨᱩᱢ ᱫᱚ, ᱤᱧ ᱫᱚ ᱧᱩᱛᱩᱢ ᱛᱤᱧ ᱫᱚ ᱥᱩᱯᱟᱹᱞ ᱢᱟᱨᱰᱤ, ᱟᱨ ᱴᱚᱞᱟ ᱨᱮᱱ ᱢᱤᱫᱴᱮᱡ ᱜᱟᱹᱠᱷᱩᱲᱤᱭᱟᱹ ᱠᱟᱹᱱᱟᱹᱧ, ᱢᱟᱹᱡᱷᱤ ᱦᱟᱲᱟᱢ ᱠᱟᱹᱱᱟᱹᱧ᱾ ᱟᱞᱮ ᱱᱚᱰᱮ ᱞᱮ ᱡᱟᱨᱣᱟ ᱟᱠᱟᱱ ᱫᱚ ᱛᱮᱦᱮᱧ ᱚᱠᱟᱴᱟᱜ ᱫᱚ ᱟᱵᱚ ᱥᱟᱱᱛᱟᱞᱟᱜ ᱞᱮᱠᱟᱛᱮ ᱥᱮ ᱦᱚᱲᱟᱜ ᱞᱮᱠᱟᱛᱮ ᱚᱠᱟᱴᱟᱜ ᱥᱚᱨᱦᱟᱭ ᱯᱚᱨᱚᱵᱽ ᱢᱟᱱᱮ ᱦᱤᱡᱩᱜ ᱠᱟᱱ, ᱟᱫᱚ ᱚᱱᱟ ᱥᱚᱨᱦᱟᱭ ᱯᱚᱨᱚᱵᱽ ᱛᱮᱦᱮᱧ ᱫᱚ ᱟᱞᱮ ᱚᱱᱟ ᱫᱤᱱ ᱠᱚᱜᱮ ᱱᱮᱰᱟ ᱜᱚᱸᱰᱟ ᱞᱟᱹᱜᱤᱫ ᱛᱮᱜᱮ ᱞᱮ ᱡᱟᱨᱣᱟ ᱟᱠᱟᱱᱟ ᱱᱚᱰᱮ ᱫᱚ᱾ ᱟᱞᱮ ᱫᱚ ᱟᱞᱮᱭᱟᱜ ᱜᱚᱴᱟ ᱠᱮᱴᱮᱡ ᱫᱚ ᱠᱟᱱ ᱛᱟᱞᱮᱭᱟ, ᱛᱚ 9 ᱛᱟᱹᱨᱤᱠᱷ ᱞᱮ ᱩᱢᱩᱜᱼᱟ᱾ ᱛᱚ ᱚᱠᱟᱴᱟᱜ ᱫᱤᱥᱚᱢ ᱥᱟᱠᱨᱟᱛ ᱦᱩᱭᱩᱜ ᱠᱟᱱᱟ, ᱚᱱᱟ ᱥᱟᱠᱨᱟᱛ ᱨᱮᱫᱚ ᱥᱟᱠᱨᱟᱛ ᱜᱮ ᱦᱩᱭᱩᱜ ᱛᱟᱞᱮᱭᱟ ᱟᱞᱮ ᱫᱚ, ᱡᱟᱱᱩᱣᱟᱨᱤ 9᱾ ᱟᱹᱰᱤ ᱫᱤᱱ ᱠᱚ ᱥᱚᱨᱦᱟᱭ ᱵᱚᱸᱜᱟ ᱨᱮᱠᱚ ᱥᱚᱨᱦᱟᱭᱮᱱ ᱫᱚ, ᱞᱟᱦᱟ ᱚᱱᱠᱟ ᱜᱮ ᱟᱸᱡᱚᱢ ᱨᱮ ᱛᱷᱚᱲᱟ ᱟᱸᱡᱚᱢ ᱵᱟᱲᱟ ᱞᱮᱫᱟᱞᱮ᱾ ᱛᱚ ᱯᱟᱹᱦᱤᱞ ᱥᱮᱫᱟᱭ ᱫᱚ ᱢᱟᱱᱮ ᱠᱚ ᱞᱟᱹᱭᱮᱫ ᱛᱟᱦᱮᱱᱟ ᱵᱚᱞᱮ ᱥᱚᱨᱦᱟᱭ ᱵᱚᱸᱜᱟ ᱨᱮᱠᱚ ᱵᱚᱸᱜᱟᱜ ᱠᱟᱱ ᱛᱟᱦᱮᱱᱟ, ᱥᱮ ᱯᱩᱡᱟᱹᱜ ᱠᱟᱱ ᱛᱟᱦᱮᱸ, ᱥᱚᱨᱦᱟᱭᱚᱜ ᱠᱟᱱ ᱛᱟᱦᱮᱱᱟᱠᱚ᱾ ᱟᱫᱚ ᱚᱱᱮ ᱚᱱᱠᱟ ᱜᱮ ᱢᱟᱱᱮ ᱵᱩᱨᱤ ᱵᱚᱨᱛᱚᱱ, ᱢᱟᱱᱮ ᱦᱟᱲᱟᱢ ᱠᱚᱠᱚ ᱵᱩᱨᱤ ᱵᱚᱨᱛᱚᱱ ᱟᱹᱜᱩ ᱠᱮᱫ ᱛᱮ ᱱᱤᱛᱚᱜ ᱚᱱᱟ ᱠᱷᱚᱡ ᱫᱚ ᱛᱟᱭᱱᱚᱢ ᱮᱱᱟ᱾ ᱟᱫᱚ ᱚᱱᱟ ᱞᱮᱠᱟ ᱛᱮᱜᱮ ᱱᱚᱜᱼᱚᱭ ᱟᱞᱮ ᱡᱟᱱᱩᱣᱟᱨᱤ 9 ᱛᱟᱹᱨᱤᱠᱷ ᱫᱚ ᱟᱞᱮ ᱫᱚ ᱢᱟᱱᱮ ᱱᱤᱭᱟᱹ ᱨᱮᱞᱮ ᱜᱮᱞᱮ ᱜᱚᱴᱟ ᱠᱮᱴᱮᱡ ᱩᱛᱟᱹᱨ ᱠᱟᱫᱟ᱾ 14 ᱡᱟᱱᱩᱣᱟᱨᱤ ᱥᱮ 15 ᱡᱟᱱᱩᱣᱟᱨᱤ ᱚᱠᱟᱴᱟᱜ ᱠᱚ ᱨᱚᱲ ᱵᱟᱲᱟᱭᱮᱫ ᱠᱟᱱ, ᱥᱮ ᱫᱤᱥᱚᱢ ᱦᱚᱲ ᱠᱚᱴᱷᱮᱱ ᱚᱠᱟᱴᱟᱜ ᱵᱟᱰᱟᱭᱚᱜ ᱠᱟᱱ, ᱛᱚ ᱚᱱᱟ ᱟᱞᱮ ᱢᱤᱫᱴᱮᱡ ᱞᱮᱜᱮᱞ ᱨᱮ ᱵᱟᱞᱮ ᱧᱮᱞ ᱧᱟᱢ ᱦᱚᱪᱚ ᱫᱟᱲᱮᱭᱟᱜ ᱠᱟᱱᱟ᱾ ᱠᱟᱨᱚᱱ ᱱᱤᱭᱟᱹ ᱜᱮ, ᱛᱚ ᱚᱱᱟ ᱫᱚ ᱮᱴᱟᱜ ᱡᱟᱹᱛ ᱠᱚᱣᱟᱜ ᱢᱟᱱᱮ ᱢᱤᱫᱴᱮᱡ ᱵᱤᱦᱩ ᱠᱟᱱ ᱛᱟᱠᱚᱣᱟ᱾ ᱛᱚ ᱱᱩᱠᱩ ᱮᱥᱟᱢᱤᱥ ᱠᱚ ᱥᱮ ᱨᱟᱡᱽᱵᱚᱝᱥᱤ, ᱥᱩᱛᱨᱚᱫᱷᱚᱨ ᱟᱨ ᱪᱤᱞᱤ ᱠᱚ ᱡᱟᱹᱛ ᱪᱚᱝ ᱠᱟᱱ, ᱩᱱᱠᱩᱣᱟᱜ ᱵᱤᱦᱩ ᱠᱟᱱᱟ᱾ ᱛᱚ ᱟᱵᱚᱣᱟᱜ ᱥᱟᱱᱛᱟᱲᱟᱜ ᱞᱮᱠᱟᱛᱮ ᱥᱮ ᱥᱟᱱᱛᱟᱲ ᱟᱹᱫᱤᱵᱟᱹᱥᱤ ᱦᱚᱲ ᱞᱮᱠᱟᱛᱮ ᱟᱵᱚᱣᱟᱜ ᱮᱠᱥᱴᱨᱟ ᱟᱵᱚᱣᱟᱜ ᱢᱤᱫᱴᱮᱡ ᱥᱚᱨᱦᱟᱭ ᱯᱚᱨᱚᱵᱽ ᱢᱟᱱᱮ ᱟᱵᱚᱣᱟᱜ ᱚᱱᱟᱨᱮ ᱵᱟᱝ ᱢᱤᱞᱟᱹᱜ, ᱵᱟᱝ ᱦᱩᱭᱩᱜ ᱠᱟᱱ ᱞᱮᱠᱟᱛᱮ ᱚᱱᱟᱛᱮ ᱩᱱᱠᱩᱣᱟᱜ ᱠᱷᱚᱡ ᱫᱚᱞᱮ ᱢᱟᱱᱮ ᱞᱮ ᱰᱤᱯᱷᱟᱨᱮᱱᱥ ᱠᱟᱫᱟ ᱟᱞᱮ ᱫᱚ᱾ ᱚᱱᱟᱛᱮ 9 ᱛᱟᱹᱨᱤᱠᱷ, ᱡᱟᱱᱩᱣᱟᱨᱤ 9 ᱛᱟᱹᱨᱤᱠᱷ ᱞᱮ ᱜᱚᱴᱟ ᱠᱮᱴᱮᱡ ᱫᱚ ᱟᱞᱮ ᱫᱚ᱾ ᱫᱤᱥᱚᱢ ᱥᱟᱠᱨᱟᱛ ᱢᱟᱱᱮ 9 ᱛᱟᱹᱨᱤᱠᱷ ᱞᱮ ᱩᱢ ᱞᱮᱱ ᱠᱷᱟᱡ ᱫᱚ ᱟᱞᱮ ᱚᱠᱟᱴᱟᱜ ᱫᱤᱥᱚᱢ ᱥᱟᱠᱨᱟᱛᱤ ᱦᱩᱭᱩᱜ ᱠᱟᱱ, ᱮᱱ ᱦᱤᱞᱳᱜ ᱜᱮ ᱟᱞᱮ ᱥᱟᱠᱨᱟᱛᱤ ᱫᱚ ᱯᱟᱲᱟᱜ ᱛᱟᱞᱮᱭᱟ᱾ ᱩᱢᱩᱜ ᱟᱞᱮ, ᱩᱢ ᱠᱟᱛᱮ ᱫᱚᱥᱟᱨ ᱦᱤᱞᱳᱜ ᱞᱮ ᱫᱟᱠᱟᱭᱟ, ᱤᱱᱟᱹ ᱠᱟᱛᱮ ᱠᱷᱩᱱᱴᱟᱹᱣ, ᱤᱱᱟᱹ ᱠᱟᱛᱮ ᱡᱟᱞᱮ, ᱤᱱᱟᱹ ᱠᱟᱛᱮ ᱦᱟᱹᱠᱩ ᱠᱟᱴᱠᱚᱢ, ᱤᱱᱟᱹ ᱠᱟᱛᱮ ᱥᱟᱠᱨᱟᱛ᱾ ᱛᱚ 6 ᱫᱤᱱ ᱯᱟᱲᱟᱜ ᱠᱟᱱ ᱛᱟᱞᱮᱭᱟ᱾ ᱫᱤᱥᱚᱢ ᱦᱚᱲ ᱵᱟᱠᱷᱨᱟ ᱫᱚ ᱱᱤᱭᱟᱹᱜᱤᱧ ᱢᱮᱱ ᱠᱮᱭᱟ, ᱛᱮ ᱡᱮ ᱟᱵᱚ ᱫᱚ ᱮᱱᱛᱮᱫ ᱛᱮᱦᱮᱧ ᱥᱟᱱᱛᱟᱲ ᱠᱟᱱ ᱞᱮᱠᱟᱛᱮ ᱛᱮᱦᱮᱧ ᱱᱚᱜᱼᱚᱭ ᱫᱤᱥᱚᱢ ᱨᱮ ᱚᱠᱟᱴᱟᱜ ᱥᱚᱨᱦᱟᱭ ᱠᱚ ᱢᱮᱱᱮᱫ ᱠᱟᱱ, ᱵᱚᱞᱮ 14 ᱡᱟᱱᱩᱣᱟᱨᱤ ᱥᱮ 15 ᱡᱟᱱᱩᱣᱟᱨᱤ, ᱚᱱᱟ ᱫᱤᱥᱚᱢ ᱢᱟᱱᱮ ᱮᱴᱟᱜ ᱡᱟᱹᱛ ᱠᱚᱣᱟᱜ ᱠᱟᱱᱟ ᱛᱚ᱾ ᱟᱛᱮ ᱚᱱᱟᱛᱤᱧ ᱢᱮᱱᱫᱟ, ᱟᱵᱚᱣᱟᱜ ᱥᱟᱱᱛᱟᱲᱟᱜ ᱦᱚᱲᱟᱜ ᱡᱩᱫᱤ ᱮᱠᱥᱴᱨᱟ ᱟᱵᱚᱣᱟᱜ ᱢᱤᱫᱴᱮᱡ ᱱᱮᱛᱨᱤᱛᱛᱚ ᱵᱟᱝ ᱥᱚᱨᱦᱟᱭ ᱡᱩᱫᱤ ᱡᱟᱦᱟᱸᱴᱟᱜ ᱢᱤᱫᱴᱮᱡ ᱯᱨᱳᱜᱨᱟᱢ ᱡᱩᱫᱤ ᱢᱮᱱᱟᱜ ᱛᱟᱵᱚᱱ ᱠᱷᱟᱡ, ᱚᱱᱟᱛᱮ ᱤᱧ ᱥᱮᱫ ᱠᱷᱚᱱ ᱫᱚ ᱱᱤᱭᱟᱹᱜᱮ, ᱜᱚᱴᱟ ᱫᱤᱥᱚᱢ ᱨᱮᱱ ᱡᱟ ᱠᱤᱪᱷᱩ ᱟᱵᱚ ᱥᱟᱱᱛᱟᱲ ᱟᱨ ᱟᱹᱫᱤᱵᱟᱹᱥᱤ ᱦᱚᱲ ᱠᱚ ᱢᱮᱱᱟᱜ ᱠᱚᱛᱟ ᱵᱚᱱ, ᱡᱟᱛᱮ 9 ᱛᱟᱹᱨᱤᱠᱷ ᱡᱮᱢᱚᱱ ᱵᱚᱱ ᱩᱢᱩᱜᱼᱟ, ᱟᱨ 9 ᱛᱟᱹᱨᱤᱠᱷ ᱨᱮ ᱩᱢ ᱠᱟᱛᱮ ᱴᱷᱤᱠ ᱟᱵᱚ ᱫᱤᱥᱚᱢ ᱥᱟᱠᱨᱟᱛ ᱨᱮ ᱟᱵᱚᱣᱟᱜ ᱥᱟᱠᱨᱟᱛ ᱫᱚ ᱯᱟᱲᱟᱜ ᱛᱟᱵᱚᱱᱟ᱾